ᱱᱚᱣᱟ ᱡᱟᱱᱟᱢ ᱢᱟᱦᱟ ᱢᱟᱱᱟᱣ ᱟᱠᱷᱲᱟ ᱨᱮᱭᱟᱜ ᱱᱚᱣᱟ ᱫᱚᱥᱟᱨ ᱥᱮᱥᱚᱱ ᱨᱮᱱ ᱯᱟᱨᱥᱮᱛ ᱜᱚᱢᱠᱮ, ᱚᱱᱟ ᱥᱟᱶᱛᱮ ᱱᱚᱣᱟ ᱢᱟᱹᱱ ᱢᱟᱹᱪᱤ ᱨᱮ ᱫᱩᱲᱩᱵ ᱟᱠᱟᱱ ᱡᱚᱛᱚ ᱢᱟᱹᱱᱟᱱ ᱯᱮᱲᱟ ᱠᱚ, ᱜᱟᱞᱚᱪᱤᱭᱟᱹ ᱠᱚ, ᱟᱨ ᱡᱟᱦᱟᱸᱭ ᱠᱚ ᱥᱩᱨ ᱥᱟᱺᱜᱤᱧ ᱠᱷᱚᱱ ᱠᱚᱵᱤ ᱥᱟᱨᱚᱫᱟ ᱯᱨᱚᱥᱟᱫᱽ ᱠᱤᱥᱠᱩ ᱩᱱᱤᱭᱟᱜ ᱡᱟᱸᱜᱟ ᱯᱚᱨᱟᱭᱱᱤ ᱨᱮ ᱢᱟᱹᱱ ᱢᱟᱱᱚᱛ ᱮᱢ ᱞᱟᱹᱜᱤᱫ ᱟᱨ ᱟᱵᱚᱣᱟᱜ ᱡᱟᱱᱟᱢ ᱯᱟᱹᱨᱥᱤ ᱥᱟᱱᱛᱟᱲᱤ ᱫᱩᱞᱟᱹᱲ ᱥᱚᱫᱚᱨ ᱞᱟᱹᱜᱤᱫ ᱱᱚᱰᱮ ᱯᱮ ᱥᱮᱴᱮᱨ ᱟᱠᱟᱱ ᱛᱟᱵᱚᱱᱟ, ᱡᱚᱛᱚ ᱠᱚ ᱡᱚᱛᱷᱟᱛ ᱡᱚᱛᱷᱟᱛ ᱴᱷᱟᱶ ᱨᱮ ᱤᱧᱟᱹᱜ ᱜᱩᱱ ᱢᱟᱱᱟᱣ ᱡᱚᱦᱟᱨ᱾ ᱟᱨ ᱱᱚᱣᱟ ᱟᱠᱷᱲᱟ ᱨᱮ ᱦᱩᱰᱤᱧ ᱦᱩᱰᱤᱧ ᱵᱟᱹᱵᱩ ᱢᱟᱹᱭ ᱛᱟᱠᱚ ᱦᱚᱸᱠᱚ ᱥᱮᱴᱮᱨ ᱟᱠᱟᱱᱟ, ᱩᱱᱠᱩ ᱞᱟᱹᱜᱤᱫ ᱤᱧᱟᱹᱜ ᱪᱚᱜ ᱪᱮᱨᱮᱡ ᱫᱩᱞᱟᱹᱲ ᱛᱷᱩᱢ᱾ ᱱᱚᱣᱟ ᱢᱟᱲᱟᱝ ᱨᱮ ᱟᱵᱚᱨᱮᱱ ᱜᱟᱞᱚᱪᱤᱭᱟᱹ ᱠᱚ ᱠᱚᱵᱤ ᱥᱟᱨᱚᱫᱟ ᱯᱨᱚᱥᱟᱫᱽ ᱠᱤᱥᱠᱩ ᱤᱫᱤ ᱠᱟᱛᱮ ᱚᱲᱮ ᱚᱲᱯᱟᱛ ᱠᱚ ᱞᱟᱹᱭ ᱟᱠᱟᱫ ᱛᱟᱵᱚᱱᱟ, ᱩᱱᱤᱭᱟᱜ ᱚᱞ ᱵᱮᱞ ᱤᱫᱤ ᱠᱟᱛᱮ ᱠᱚ ᱞᱟᱹᱭ ᱟᱠᱟᱫ ᱛᱟᱵᱚᱱᱟ, ᱩᱱᱤ ᱚᱠᱟ ᱞᱮᱠᱟᱱ ᱦᱚᱲᱮ ᱛᱟᱦᱮᱸ ᱠᱟᱱᱟ, ᱚᱠᱟ ᱞᱮᱠᱟᱱ ᱜᱷᱟᱨᱚᱸᱡᱽ ᱠᱷᱚᱱᱮ ᱚᱱᱚᱞᱤᱭᱟᱹ ᱵᱮᱱᱟᱣ ᱞᱮᱱᱟ, ᱡᱚᱛᱚ ᱵᱚᱱ ᱟᱸᱡᱚᱢ ᱟᱠᱟᱫᱟ᱾ ᱚᱱᱟ ᱠᱟᱛᱷᱟ ᱫᱚ ᱵᱟᱹᱧ ᱞᱟᱹᱭᱟ ᱱᱤᱛᱚᱜ ᱫᱚ, ᱤᱧ ᱫᱚ ᱥᱚᱡᱷᱮ ᱤᱧᱟᱹᱜ ᱥᱟᱛᱟᱢ ᱪᱮᱛᱟᱱ ᱜᱤᱧ ᱜᱟᱞᱚᱪ ᱛᱟᱵᱚᱱᱟ ᱠᱷᱟᱴᱚ ᱢᱟᱪᱷᱟᱛᱮ᱾ ᱤᱧᱟᱹᱜ ᱥᱟᱛᱟᱢ ᱫᱚ ᱦᱩᱭᱩᱜ ᱠᱟᱱᱟ ᱜᱤᱫᱽᱨᱟᱹ ᱥᱟᱶᱦᱮᱫ ᱨᱮ ᱠᱚᱵᱤ ᱥᱟᱨᱚᱫᱟ ᱯᱨᱚᱥᱟᱫᱽ ᱠᱤᱥᱠᱩ᱾ ᱱᱚᱣᱟ ᱢᱟᱲᱟᱝ ᱵᱚᱱ ᱟᱸᱡᱚᱢ ᱠᱮᱫᱟ, ᱠᱚᱵᱤ ᱥᱟᱨᱚᱫᱟ ᱯᱨᱚᱥᱟᱫᱽ ᱠᱤᱥᱠᱩ ᱫᱚ ᱦᱩᱞᱜᱟᱹᱨᱤᱭᱟᱹ, ᱨᱚᱲ ᱫᱟᱨᱟᱢᱤ, ᱯᱨᱚᱛᱤᱵᱟᱫᱤ ᱠᱚᱵᱤ ᱛᱟᱦᱮᱸ ᱠᱟᱱᱟ᱾ ᱚᱱᱟ ᱥᱩᱢᱩᱝ ᱫᱚ ᱵᱟᱝ, ᱩᱱᱤ ᱫᱚ ᱥᱮᱨᱮᱧ ᱚᱞᱤᱡ ᱦᱚᱸᱭ ᱛᱟᱦᱮᱸ ᱠᱟᱱᱟ᱾ ᱞᱟᱹᱭ ᱜᱟᱱᱚᱜᱼᱟ, ᱴᱚᱯ ᱴᱩ ᱵᱚᱴᱚᱢ ᱨᱟᱭᱴᱟᱨ ᱮ ᱛᱟᱦᱮᱸ ᱠᱟᱱᱟ᱾ ᱟᱨ ᱢᱤᱫᱴᱮᱱ ᱠᱟᱛᱷᱟᱧ ᱞᱟᱹᱭᱟ, ᱩᱱᱤ ᱫᱚ ᱨᱟᱭᱴᱟᱨ ᱥᱩᱢᱩᱝ ᱫᱚ ᱵᱟᱝ, ᱩᱱᱤ ᱫᱚ ᱯᱨᱮᱠᱴᱤᱠᱟᱞᱤ ᱯᱷᱟᱭᱴᱟᱨ ᱮ ᱛᱟᱦᱮᱸ ᱠᱟᱱᱟ, ᱡᱟᱦᱟᱸ ᱫᱚ ᱱᱤᱛᱚᱜ ᱚᱠᱛᱮ ᱨᱮ ᱯᱷᱟᱭᱴᱟᱨ ᱦᱩᱭᱩᱜ ᱫᱚ ᱟᱹᱰᱤ ᱟᱸᱡᱷᱟᱴ ᱠᱟᱹᱢᱤ ᱠᱟᱱᱟ᱾ ᱢᱮᱱᱠᱷᱟᱱ ᱠᱚᱵᱤ ᱥᱟᱨᱚᱫᱟ ᱯᱨᱚᱥᱟᱫᱽ ᱠᱤᱥᱠᱩ ᱫᱚ ᱨᱟᱭᱴᱟᱨ ᱥᱩᱢᱩᱝ ᱫᱚ ᱵᱟᱝ, ᱯᱷᱟᱭᱴᱟᱨ ᱦᱚᱸᱭ ᱛᱟᱦᱮᱸ ᱠᱟᱱᱟ᱾ ᱛᱚ ᱩᱱᱤ ᱚᱱᱠᱟᱱ ᱨᱚᱲ ᱫᱟᱨᱟᱢᱤ, ᱯᱨᱚᱛᱤᱵᱟᱫᱤ ᱚᱱᱚᱞᱤᱭᱟᱹ, ᱚᱱᱚᱲᱦᱤᱭᱟᱹ ᱢᱚᱱᱮ ᱨᱮᱦᱚᱸ ᱢᱤᱫᱴᱮᱱ ᱜᱤᱫᱽᱨᱟᱹᱭ ᱩᱠᱩ ᱛᱟᱦᱮᱸ ᱠᱟᱱᱟ᱾ ᱱᱚᱣᱟ ᱫᱚ ᱟᱹᱰᱤ ᱦᱟᱦᱟᱲᱟᱜ ᱠᱟᱛᱷᱟ ᱠᱟᱱᱟ᱾ ᱚᱱᱟ ᱩᱭᱦᱟᱹᱨ ᱛᱮ ᱡᱮ ᱢᱤᱫᱴᱟᱝ ᱯᱨᱚᱛᱤᱵᱟᱫᱤ ᱚᱱᱚᱲᱦᱤᱭᱟᱹᱣᱟᱜ ᱢᱚᱱᱮ ᱨᱮᱦᱚᱸ ᱢᱤᱫᱴᱟᱝ ᱜᱤᱫᱽᱨᱟᱹ ᱢᱚᱱᱮ ᱩᱠᱩ ᱛᱟᱦᱮᱸ ᱠᱟᱱᱟ᱾ ᱚᱱᱟ ᱜᱤᱫᱽᱨᱟᱹ ᱢᱚᱱᱮ ᱩᱠᱩ ᱛᱟᱦᱮᱸ ᱠᱟᱱ ᱠᱷᱟᱹᱛᱤᱨ ᱩᱱᱤᱭᱟᱜ ᱞᱟᱥᱮᱨ ᱠᱚᱞᱚᱢ ᱠᱷᱚᱱ ᱜᱤᱫᱽᱨᱟᱹ ᱥᱟᱶᱦᱮᱫ ᱜᱟᱵᱟᱱ ᱠᱷᱮᱧᱪᱮᱲ ᱩᱰᱩᱠ ᱠᱟᱱᱟ᱾ ᱩᱱᱤᱭᱟᱜ ᱟᱹᱛᱷᱟᱹᱱ ᱚᱞ ᱟᱵᱚ ᱵᱚᱱ ᱵᱟᱰᱟᱭᱟ, ᱯᱟᱲᱦᱟᱣ ᱟᱠᱟᱫ ᱛᱟᱭᱟ ᱵᱚᱱ᱾ ᱩᱱᱤᱭᱟᱜ ᱟᱹᱛᱷᱟᱹᱱ ᱯᱩᱛᱷᱤ ᱧᱩᱛᱩᱢ ᱵᱚᱱ ᱵᱟᱲᱟᱭᱟ, ᱡᱮᱞᱮᱠᱟ ᱠᱩᱦᱩ ᱵᱟᱹᱦᱩ, ᱜᱟᱢ ᱜᱚᱸᱫᱟᱨ, ᱥᱚᱞᱚᱱ ᱞᱚᱴᱚᱢ, ᱞᱟᱦᱟᱜ ᱦᱚᱨ ᱨᱮ, ᱮᱢᱟᱱ ᱛᱮᱭᱟᱜ᱾ ᱱᱚᱜᱼᱚ ᱱᱚᱣᱟ ᱠᱚ ᱯᱩᱛᱷᱤ ᱨᱮᱜᱮ ᱩᱱᱤᱭᱟᱜ ᱜᱤᱫᱽᱨᱟᱹ ᱥᱟᱶᱦᱮᱫ ᱨᱮᱭᱟᱜ ᱚᱞ ᱠᱚᱫᱚ ᱢᱮᱱᱟᱜᱼᱟ᱾ ᱩᱱᱤᱭᱟᱜ ᱵᱷᱤᱱᱟᱹ ᱠᱟᱨᱛᱮ ᱥᱮ ᱡᱩᱫᱟᱹ ᱵᱷᱟᱵᱽᱛᱮ ᱩᱱᱤᱭᱟᱜ ᱜᱤᱫᱽᱨᱟᱹ ᱪᱮᱛᱟᱱ ᱚᱞ ᱯᱩᱛᱷᱤ ᱫᱚ ᱵᱟᱹᱱᱩᱜ ᱛᱟᱭᱟ᱾ ᱱᱚᱜᱼᱚ ᱱᱚᱣᱟ ᱡᱟᱦᱟᱸ ᱯᱩᱛᱷᱤ ᱠᱚ ᱪᱷᱟᱯᱟᱣ ᱟᱠᱟᱱ ᱛᱟᱭᱟ, ᱡᱟᱦᱟᱸ ᱵᱚᱱ ᱵᱟᱰᱟᱭᱟ, ᱚᱱᱟ ᱠᱚ ᱯᱩᱛᱷᱤ ᱨᱮᱜᱮ ᱩᱱᱤᱭᱟᱜ ᱚᱞ ᱠᱚ, ᱵᱤᱥᱮᱥ ᱠᱟᱭᱛᱮ ᱜᱤᱫᱽᱨᱟᱹ ᱠᱚ ᱚᱞ ᱠᱚᱦᱚᱸ ᱵᱚᱱ ᱧᱟᱢᱟ᱾ ᱛᱚᱵᱮ ᱛᱟᱭᱚᱢ ᱫᱟᱨᱟᱢ ᱢᱟᱱᱚᱛᱟᱱ ᱚᱱᱚᱞᱤᱭᱟᱹ ᱟᱨ ᱧᱩᱛᱩᱢᱟᱱ ᱛᱮᱛᱨᱮ ᱯᱟᱛᱷᱟᱢ ᱨᱮ ᱥᱟᱥᱟᱯᱲᱟᱣᱤᱡ ᱢᱟᱱᱚᱛᱟᱱ ᱢᱚᱦᱟᱫᱮᱵ ᱦᱟᱸᱥᱫᱟᱣᱟᱜ ᱥᱟᱥᱟᱯᱲᱟᱣ ᱛᱮ ᱢᱤᱫᱴᱟᱝ ᱯᱩᱛᱷᱤ ᱩᱪᱷᱟᱹᱱ ᱟᱠᱟᱱᱟ, ᱞᱤᱞᱤ ᱵᱤᱪᱷᱤ᱾ ᱚᱱᱟ ᱯᱩᱛᱷᱤ ᱨᱮᱫᱚ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱦᱟᱸ ᱜᱤᱫᱽᱨᱟᱹ ᱠᱚᱣᱟᱜ ᱫᱤᱥᱟᱹᱛᱮ ᱚᱞ ᱚᱱᱚᱬᱦᱮ, ᱵᱟᱹᱣᱞᱤ, ᱚᱱᱟ ᱠᱚ ᱦᱟᱹᱨ ᱥᱟᱢᱴᱟᱣ ᱠᱟᱛᱮ ᱱᱚᱣᱟ ᱞᱤᱞᱤ ᱵᱤᱪᱷᱤ ᱯᱟᱛᱷᱟᱢ ᱨᱮ ᱪᱷᱟᱯᱟᱣ ᱟᱠᱟᱱᱟ᱾ ᱚᱱᱮᱧ ᱞᱟᱹᱭ ᱠᱮᱫ, ᱚᱱᱟ ᱪᱷᱟᱰᱟ ᱫᱚ ᱮᱠᱟᱞ ᱮᱠᱫᱚᱢ ᱜᱤᱫᱽᱨᱟᱹ ᱠᱚ ᱞᱟᱹᱜᱤᱫ ᱜᱮ ᱯᱩᱛᱷᱤ ᱫᱚ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱫᱚ ᱵᱟᱝ ᱪᱷᱟᱯᱟ ᱵᱟᱲᱟ ᱟᱠᱟᱱᱟ᱾ ᱡᱚᱛᱚ ᱦᱚᱲ ᱵᱚᱱ ᱵᱟᱲᱟᱭᱟ, ᱜᱤᱫᱽᱨᱟᱹ ᱥᱟᱶᱦᱮᱫ ᱫᱚ ᱦᱩᱭᱩᱜ ᱠᱟᱱᱟ ᱥᱟᱶᱦᱮᱫ ᱨᱮᱭᱟᱜ ᱥᱮ ᱯᱟᱹᱨᱥᱤ ᱨᱮᱭᱟᱜ ᱵᱤᱥᱤ ᱡᱟᱝ᱾ ᱡᱟᱦᱟᱸ ᱯᱟᱹᱨᱥᱤ ᱨᱮᱭᱟᱜ ᱥᱮ ᱡᱟᱦᱟᱸ ᱥᱟᱶᱦᱮᱫ ᱨᱮᱭᱟᱜ ᱡᱟᱦᱟᱸ ᱛᱤᱱᱟᱹᱜ ᱜᱤᱫᱽᱨᱟᱹ ᱥᱟᱶᱦᱮᱫ ᱫᱚ ᱠᱮᱴᱮᱡ ᱛᱟᱦᱮᱱᱟ, ᱞᱟᱹᱭ ᱜᱟᱱᱚᱜᱼᱟ, ᱚᱱᱟ ᱯᱟᱹᱨᱥᱤ ᱥᱮ ᱚᱱᱟ ᱥᱟᱶᱦᱮᱫ ᱫᱚ ᱩᱱᱟᱹᱜ ᱜᱮ ᱠᱮᱴᱮᱡ ᱜᱮᱭᱟ᱾ ᱵᱟᱹᱭ ᱵᱟᱹᱭᱛᱮ ᱟᱵᱚᱣᱟᱜ ᱥᱟᱱᱛᱟᱲᱤ ᱥᱟᱶᱦᱮᱫ ᱦᱚᱸ ᱞᱟᱦᱟ ᱤᱫᱤᱜ ᱠᱟᱱᱟ ᱟᱨ ᱟᱵᱚᱣᱟᱜ ᱜᱤᱫᱽᱨᱟᱹ ᱥᱟᱶᱦᱮᱫ ᱦᱚᱸ ᱞᱟᱦᱟ ᱤᱫᱤᱜ ᱠᱟᱱᱟ᱾ ᱱᱚᱣᱟ ᱫᱷᱟᱹᱨᱛᱤ ᱨᱮᱭᱟᱜ ᱜᱤᱫᱽᱨᱟᱹ ᱥᱟᱶᱦᱮᱫ ᱨᱮ ᱡᱟᱦᱟᱸ ᱜᱩᱱ ᱥᱮ ᱡᱟᱦᱟᱸ ᱯᱷᱤᱪᱟᱨᱥ ᱠᱚᱵᱚᱱ ᱧᱟᱢᱟ, ᱚᱱᱟ ᱠᱚ ᱯᱷᱤᱪᱟᱨᱥ ᱜᱮ ᱥᱮ ᱚᱱᱟ ᱠᱚ ᱜᱩᱱᱢᱟᱱ ᱠᱚ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱜᱤᱫᱽᱨᱟᱹ ᱥᱟᱶᱦᱮᱫ ᱨᱮᱦᱚᱸ ᱧᱮᱞ ᱧᱟᱢ ᱠᱟᱱᱟ᱾ ᱚᱱᱟ ᱠᱚ ᱤᱫᱤ ᱠᱟᱛᱮ ᱜᱮ ᱢᱤᱫ ᱵᱟᱨ ᱠᱟᱛᱷᱟᱧ ᱞᱟᱹᱭᱟ᱾ ᱜᱤᱫᱽᱨᱟᱹ ᱥᱟᱶᱦᱮᱫ, ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱜᱤᱫᱽᱨᱟᱹ ᱥᱟᱶᱦᱮᱫ ᱫᱚ ᱟᱹᱰᱤ ᱞᱮᱠᱟ ᱠᱟᱛᱮ ᱜᱟᱞᱢᱟᱨᱟᱣ ᱜᱟᱱᱚᱜᱼᱟ, ᱟᱹᱰᱤ ᱞᱮᱠᱟᱱ ᱮᱝᱜᱮᱞ ᱛᱮ ᱜᱟᱞᱢᱟᱨᱟᱣ ᱜᱟᱱᱚᱜᱼᱟ᱾ ᱱᱚᱣᱟ ᱨᱮᱱᱟᱜ ᱢᱩᱪᱟᱹᱫ ᱵᱟᱹᱱᱩᱜᱼᱟ᱾ ᱟᱨ ᱛᱚᱡᱽᱵᱤᱡ ᱨᱮᱱᱟᱜ ᱦᱚᱨᱟ ᱫᱚ ᱟᱹᱰᱤ ᱜᱟᱱ ᱢᱮᱱᱟᱜᱼᱟ᱾ ᱱᱚᱰᱮ ᱫᱚ ᱫᱷᱟᱹᱨᱛᱤ ᱡᱟᱠᱟᱛ ᱜᱤᱫᱽᱨᱟᱹ ᱥᱟᱶᱦᱮᱫ ᱨᱮᱭᱟᱜ ᱡᱟᱦᱟᱸ ᱜᱩᱱᱢᱟᱱ ᱥᱮ ᱵᱳᱭᱥᱤᱥᱴᱚ, ᱚᱱᱟ ᱵᱳᱭᱥᱤᱥᱴᱚ ᱠᱚ ᱚᱠᱟ ᱞᱮᱠᱟ ᱠᱟᱛᱮ ᱡᱷᱟᱞᱠᱟᱣ ᱠᱟᱱᱟ, ᱚᱱᱟ ᱜᱮᱵᱚᱱ ᱧᱮᱞ ᱞᱮᱜᱮ᱾ ᱡᱟᱦᱟᱸ ᱯᱳᱭᱞᱳ ᱨᱮ ᱞᱟᱹᱭ ᱜᱟᱱᱚᱜᱼᱟ, ᱜᱤᱫᱽᱨᱟᱹ ᱥᱟᱶᱦᱮᱫ ᱨᱮᱭᱟᱜ ᱢᱤᱫᱴᱟᱝ ᱟᱹᱰᱤ ᱜᱚᱱᱚᱝᱟᱱ ᱵᱳᱭᱥᱤᱥᱴᱚ, age appropriate content and theme. ᱢᱮᱱ ᱫᱚ ᱦᱩᱭᱩᱜ ᱠᱟᱱᱟ, ᱜᱤᱫᱽᱨᱟᱹ ᱥᱟᱶᱦᱮᱫ ᱫᱚ ᱱᱚᱝᱠᱟ ᱠᱟᱛᱮ ᱚᱞᱚᱜᱼᱟ, ᱩᱱᱠᱩ ᱜᱤᱫᱽᱨᱟᱹ ᱠᱚᱣᱟᱜ ᱩᱢᱮᱨ, ᱩᱱᱠᱩ ᱜᱤᱫᱽᱨᱟᱹ, ᱚᱠᱚᱭ ᱜᱤᱫᱽᱨᱟᱹ, ᱚᱠᱟ ᱩᱢᱮᱨ ᱨᱮ ᱜᱤᱫᱽᱨᱟᱹ ᱠᱚ ᱫᱤᱥᱟᱹ ᱠᱟᱛᱮ ᱜᱮ ᱚᱞ ᱮᱫᱟ, ᱟᱨ ᱩᱱᱠᱩ ᱜᱤᱫᱽᱨᱟᱹ ᱚᱠᱟ ᱞᱮᱠᱟᱱᱟᱜ ᱠᱚᱱᱴᱮᱱᱴ ᱠᱚ ᱠᱩᱥᱤᱭᱟᱜᱼᱟ, ᱚᱠᱟ ᱥᱟᱛᱟᱢ ᱠᱚ ᱠᱩᱥᱤᱭᱟᱜᱼᱟ, ᱚᱠᱟ ᱵᱤᱥᱚᱭ ᱠᱚ ᱠᱩᱥᱤᱭᱟᱜᱼᱟ, ᱚᱱᱟ ᱫᱤᱥᱟᱹ ᱠᱟᱛᱮ ᱜᱤᱫᱽᱨᱟᱹ ᱥᱟᱶᱦᱮᱫ ᱫᱚ ᱚᱞᱚᱜ ᱛᱟᱦᱮᱱᱟ᱾ ᱡᱩᱫᱤ ᱜᱤᱫᱽᱨᱟᱹ ᱠᱚ ᱞᱟᱹᱜᱤᱫ ᱫᱚ ᱚᱱᱟ ᱢᱟᱨᱟᱝ ᱦᱚᱲᱟᱜ ᱴᱚᱯᱤᱠ ᱟᱛᱮᱢ ᱚᱞᱟ, ᱮᱱᱠᱷᱟᱱ ᱫᱚ ᱚᱱᱟ ᱥᱟᱶᱦᱮᱫ ᱫᱚ ᱜᱤᱫᱽᱨᱟᱹ ᱵᱟᱠᱚ ᱯᱟᱲᱦᱟᱣᱟ᱾ ᱛᱟᱦᱞᱮ ᱚᱱᱠᱟᱱᱟᱜ ᱠᱚᱱᱴᱮᱱᱴ, ᱚᱱᱠᱟᱱᱟᱜ ᱥᱟᱛᱟᱢ, ᱚᱱᱠᱟᱱᱟᱜ ᱥᱟᱵᱡᱮᱠᱴ, ᱚᱱᱠᱟᱱᱟᱜ ᱵᱤᱥᱚᱭ ᱟᱛᱮ ᱚᱞ ᱦᱩᱭᱩᱜᱼᱟ, ᱡᱟᱦᱟᱸ ᱵᱤᱥᱚᱭ ᱫᱚ ᱜᱤᱫᱽᱨᱟᱹ ᱠᱚᱠᱚ ᱠᱩᱥᱤᱭᱟᱜᱼᱟ᱾ ᱚᱱᱠᱟᱱ ᱵᱤᱥᱚᱭ ᱟᱛᱮ ᱜᱮ ᱜᱤᱫᱽᱨᱟᱹ ᱥᱟᱶᱦᱮᱫ ᱫᱚ ᱚᱞ ᱞᱟᱹᱠᱛᱤ ᱢᱮᱱᱟᱜᱼᱟ᱾ ᱚᱱᱟ ᱫᱚ ᱚᱱᱚᱬᱦᱮ ᱦᱩᱭᱩᱜ, ᱠᱟᱹᱦᱱᱤ ᱦᱩᱭᱩᱜ, ᱥᱮ ᱦᱩᱰᱤᱧ ᱜᱟᱢᱟᱢ ᱦᱩᱭᱩᱜ, ᱥᱮ ᱮᱴᱟᱜ ᱞᱮᱠᱟᱱᱟᱜ, ᱥᱮ ᱥᱮᱨᱮᱧ ᱦᱩᱭᱩᱜ᱾ ᱟᱹᱰᱤ ᱦᱟᱦᱟᱲᱟ ᱨᱮᱭᱟᱜ ᱠᱟᱛᱷᱟ, ᱠᱚᱵᱤ ᱥᱟᱨᱚᱫᱟ ᱯᱨᱚᱥᱟᱫᱽ ᱠᱤᱥᱠᱩ ᱦᱚᱸ ᱱᱚᱜᱼᱚ ᱱᱚᱣᱟ ᱵᱳᱭᱥᱤᱥᱴᱚ ᱟᱹᱰᱤ ᱱᱟᱯᱟᱭ ᱥᱟᱺᱦᱤᱡ ᱮ ᱟᱯᱱᱟᱨ ᱟᱠᱟᱫᱟ ᱟᱭᱟᱜ ᱚᱞ ᱨᱮ᱾ ᱫᱟᱹᱭᱠᱟᱹ ᱞᱮᱠᱟᱛᱮ ᱞᱟᱹᱭ ᱜᱟᱱᱚᱜᱼᱟ, ᱩᱱᱤᱭᱟᱜ ᱢᱤᱫᱴᱟᱝ ᱜᱤᱫᱽᱨᱟᱹ ᱠᱚᱣᱟᱜ ᱚᱱᱚᱬᱦᱮ ᱛᱟᱭ, ᱜᱤᱫᱽᱨᱟᱹ ᱯᱟᱹᱣᱞᱤ, ᱵᱟᱹᱡᱩᱱ ᱪᱚᱬᱮ ᱠᱤᱥᱱᱤ ᱪᱮᱬᱮ ᱜᱚᱡᱮ ᱠᱟᱱᱮ ᱩᱱᱫᱚ ᱮᱱᱮ᱾ ᱛᱤᱱᱟᱹᱜ ᱢᱚᱡᱽ, ᱩᱱᱤ ᱛᱤᱱᱟᱹᱜ ᱯᱟᱹᱣᱞᱤ ᱠᱟᱱᱟ᱾ ᱱᱚᱰᱮ ᱵᱚᱱ ᱧᱮᱞ ᱫᱟᱲᱮᱭᱟᱜᱼᱟ, ᱪᱷᱟᱸᱫ ᱨᱮᱭᱟᱜ ᱥᱮ ᱪᱷᱚᱱᱫᱚ ᱨᱮᱭᱟᱜ ᱢᱤᱫᱴᱮᱱ ᱯᱚᱨᱤᱠᱠᱷᱟ ᱱᱤᱨᱤᱠᱠᱷᱟ ᱩᱱᱤ ᱩᱫᱩᱜ ᱥᱚᱫᱚᱨ ᱟᱠᱟᱫᱟ ᱱᱚᱰᱮ᱾ ᱚᱱᱟ ᱛᱟᱭᱚᱢ ᱜᱤᱫᱽᱨᱟᱹ ᱥᱟᱶ ᱛᱟᱞᱟᱛᱮ ᱨᱟᱹᱥᱠᱟᱹ ᱮᱢ ᱪᱟᱞ ᱥᱟᱶ ᱥᱟᱶᱛᱮ ᱢᱤᱫᱴᱟᱝ ᱱᱟᱯᱟᱭ ᱦᱩᱫᱤᱥ ᱦᱚᱸ ᱮᱢ ᱨᱮᱱᱟᱜ ᱢᱤᱫᱴᱟᱝ ᱠᱩᱨᱩᱢᱩᱴᱩ ᱧᱮᱞ ᱧᱟᱢᱚᱜ ᱛᱟᱦᱮᱱᱟ᱾ ᱚᱱᱟ ᱨᱮᱱᱟᱜ ᱫᱟᱹᱭᱠᱟᱹ ᱵᱚᱱ ᱧᱮᱞ ᱞᱮᱜᱮ᱾ ᱜᱟᱱᱫᱷᱤ ᱵᱟᱵᱟ ᱧᱩᱛᱩᱢ ᱛᱮ ᱢᱤᱫᱴᱟᱝ ᱚᱱᱚᱬᱦᱮ ᱢᱮᱱᱟᱜ ᱛᱟᱭᱟ᱾ ᱚᱱᱟ ᱚᱱᱚᱬᱦᱮ ᱨᱮ ᱠᱚᱵᱤ ᱥᱟᱨᱚᱫᱟ ᱯᱨᱚᱥᱟᱫᱽ ᱠᱤᱥᱠᱩ ᱱᱚᱝᱠᱟᱭ ᱚᱞ ᱞᱮᱫᱟ, ᱞᱟᱜᱟᱭ ᱞᱟᱹᱜᱤᱫ ᱨᱮᱴᱷᱟ ᱨᱮᱴᱷᱤ ᱫᱷᱩᱨᱟᱹᱣ ᱞᱮᱱᱟᱢ ᱛᱩᱲᱤ ᱯᱤᱴᱷᱤ, ᱡᱤᱣᱤ ᱥᱩᱫᱟᱹᱢ ᱟᱞᱟᱭ ᱠᱮᱫᱟ ᱟᱢ ᱜᱮ ᱜᱟᱱᱫᱷᱤ ᱵᱟᱵᱟ᱾ ᱛᱤᱱᱟᱹᱜ ᱢᱚᱡᱽ! ᱱᱚᱣᱟ ᱜᱤᱫᱽᱨᱟᱹ ᱠᱚᱣᱟᱜ ᱱᱚᱣᱟ ᱚᱱᱚᱬᱦᱮ ᱤᱫᱤ ᱠᱟᱛᱮ, ᱜᱟᱱᱫᱷᱤ ᱵᱟᱵᱟ ᱤᱫᱤ ᱠᱟᱛᱮ ᱢᱟᱛᱚ ᱞᱟᱹᱭ ᱠᱟᱜ ᱜᱮ, ᱱᱚᱣᱟ ᱥᱟᱶᱛᱮ ᱢᱤᱫᱴᱟᱝ ᱜᱟᱹᱦᱤᱨ ᱞᱟᱹᱞᱟᱹᱭ ᱛᱮᱭᱟᱜ ᱥᱮ ᱥᱤᱠᱷᱱᱟᱹᱛ ᱠᱟᱛᱷᱟ ᱦᱚᱸᱭ ᱥᱚᱫᱚᱨ ᱟᱠᱟᱫᱟ᱾ ᱟᱹᱰᱤ ᱟᱹᱰᱤ ᱱᱟᱯᱟᱭ ᱢᱤᱫᱴᱟᱝ ᱦᱚᱨ, ᱡᱮ ᱜᱤᱫᱽᱨᱟᱹ ᱠᱚ ᱨᱟᱹᱥᱠᱟᱹᱜ ᱢᱟ, ᱚᱱᱟ ᱥᱟᱶᱛᱮ ᱜᱤᱫᱽᱨᱟᱹ ᱠᱚ ᱪᱮᱸᱜᱷᱟᱜ ᱢᱟ, ᱩᱱᱠᱩᱣᱟᱜ ᱫᱷᱤ ᱫᱟᱲᱮ, ᱩᱱᱠᱩᱣᱟᱜ ᱩᱭᱦᱟᱹᱨ ᱵᱷᱟᱵᱽᱱᱟ ᱯᱟᱠᱚᱴᱚᱜ ᱢᱟ᱾ ᱱᱚᱜᱼᱚ ᱱᱚᱝᱠᱟ ᱩᱱᱤᱭᱟᱜ ᱚᱞ ᱨᱮ ᱵᱳᱭᱥᱤᱥᱴᱚ ᱵᱚᱱ ᱧᱟᱢ ᱟᱠᱟᱫᱟ᱾ ᱫᱚᱥᱟᱨ ᱵᱳᱭᱥᱤᱥᱴᱚ ᱵᱚᱱ ᱧᱮᱞ ᱧᱟᱢᱟ ᱩᱱᱤᱭᱟᱜ ᱚᱞ ᱨᱮ, Engaging Storytelling in Kobi Kisku Children's, ᱢᱮᱱᱫᱚ ᱜᱤᱫᱽᱨᱟᱹ ᱫᱚ ᱠᱟᱹᱦᱱᱤ ᱟᱸᱡᱚᱢ ᱟᱹᱰᱤ ᱠᱚ ᱠᱩᱥᱤᱭᱟᱜᱼᱟ᱾ ᱪᱮᱫᱟᱜ ᱥᱮ ᱠᱟᱹᱦᱱᱤ ᱛᱟᱞᱟ ᱛᱮᱫᱚ ᱜᱤᱫᱽᱨᱟᱹ ᱟᱹᱰᱤ ᱥᱚᱡᱷᱮ ᱛᱮ, ᱟᱹᱰᱤ ᱨᱟᱣᱟᱞ ᱛᱮ ᱡᱟᱦᱟᱱ ᱠᱟᱛᱷᱟ ᱟᱹᱰᱤ ᱞᱚᱜᱚᱱ ᱠᱚ ᱵᱩᱡᱷᱟᱹᱣ ᱫᱟᱲᱮᱭᱟᱜᱼᱟ᱾ ᱚᱱᱟᱛᱮ ᱥᱴᱳᱨᱤ ᱴᱮᱞᱤᱝ ᱢᱮᱱᱟ ᱠᱟᱹᱦᱱᱤ ᱞᱟᱹᱞᱟᱹᱭ ᱛᱟᱞᱟᱛᱮ ᱩᱱᱠᱩ ᱜᱤᱫᱽᱨᱟᱹ ᱢᱮᱥᱮᱡᱽ ᱮᱢ᱾ ᱢᱮᱱᱠᱷᱟᱱ ᱚᱱᱚᱬᱦᱮ ᱛᱟᱞᱟᱨᱮ ᱠᱟᱹᱦᱱᱤ ᱞᱟᱹᱭ ᱨᱮᱱᱟᱜ ᱢᱤᱫᱴᱮᱱ ᱥᱴᱟᱭᱤᱞ, ᱱᱚᱣᱟ ᱦᱚᱸ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱚᱱᱚᱬᱦᱮ ᱨᱮᱵᱚᱱ ᱧᱮᱞ ᱧᱟᱢᱟ᱾ ᱢᱟᱱᱮ ᱚᱱᱚᱬᱦᱮ ᱛᱟᱞᱟᱛᱮ, ᱚᱱᱚᱬᱦᱮ ᱨᱮᱜᱮ ᱠᱟᱹᱦᱱᱤ ᱞᱟᱹᱞᱟᱹᱭ ᱨᱮ ᱢᱤᱫᱴᱟᱝ ᱦᱚᱨᱟ, ᱡᱟᱦᱟᱸ ᱥᱴᱳᱨᱤ ᱴᱮᱞᱤᱝ ᱥᱴᱟᱭᱤᱞ ᱵᱚᱱ ᱧᱮᱞ ᱧᱟᱢ ᱫᱟᱲᱮᱭᱟᱜᱼᱟ᱾ ᱫᱟᱹᱭᱠᱟᱹ ᱞᱮᱠᱟᱛᱮ ᱞᱟᱹᱭ ᱜᱟᱱᱚᱜᱼᱟ, ᱱᱚᱰᱮ ᱩᱱᱤᱭᱟᱜ ᱢᱤᱫᱴᱟᱝ ᱧᱩᱛᱩᱢ, ᱚᱱᱚᱬᱦᱮ ᱧᱩᱛᱩᱢ ᱠᱟᱱ ᱛᱟᱭᱟ ᱫᱟᱨᱜᱟ᱾ ᱱᱚᱜᱼᱚ ᱱᱚᱣᱟ ᱚᱱᱚᱬᱦᱮ ᱧᱮᱞᱟᱵᱚᱱ, ᱠᱟᱹᱦᱱᱤ ᱞᱟᱹᱞᱟᱹᱭ ᱨᱮ ᱢᱤᱫᱴᱟᱝ ᱦᱚᱨᱟ ᱢᱮᱱᱟᱜᱼᱟ᱾ ᱢᱤᱫ ᱜᱚᱴᱟᱝ ᱦᱚᱲ ᱢᱮᱱᱟᱭᱟ ᱫᱟᱹᱲᱜᱟᱹ ᱧᱩᱛᱩᱢᱟᱱᱤᱡ, ᱵᱟᱨ ᱤᱥᱤᱢᱚᱱ ᱦᱟᱢᱟᱞᱟᱭ ᱵᱟᱲᱟᱭᱟᱯᱮ ᱡᱟᱹᱱᱤᱡ᱾ ᱠᱷᱤᱞᱰᱩ ᱠᱟᱛᱮᱭ ᱞᱚᱠᱟ ᱠᱚᱣᱟ ᱦᱟᱹᱛᱤ ᱥᱟᱫᱚᱢ ᱠᱚᱢᱟ, ᱟᱲᱮ ᱞᱮᱠᱟᱱ ᱢᱩᱛᱟᱭ ᱫᱚ ᱠᱩᱰᱤ ᱞᱮᱠᱟᱱ ᱨᱟᱢᱟ᱾ ᱧᱮᱞ ᱢᱟᱵᱚᱱ ᱱᱚᱣᱟ ᱚᱱᱚᱬᱦᱮ ᱨᱮ ᱥᱴᱳᱨᱤ ᱴᱮᱞᱤᱝ ᱨᱮᱭᱟᱜ ᱥᱮ ᱠᱟᱹᱦᱱᱤ ᱞᱟᱹᱞᱟᱹᱭ ᱨᱮᱭᱟᱜ ᱢᱤᱫᱴᱟᱝ ᱦᱚᱨᱟ ᱢᱮᱱᱟᱜᱼᱟ᱾ ᱯᱷᱚᱨᱢᱮᱴ ᱨᱮᱫᱚ ᱱᱚᱣᱟ ᱚᱱᱚᱬᱦᱮ ᱠᱟᱱᱟ, ᱢᱮᱱᱠᱷᱟᱱ ᱱᱚᱣᱟ ᱨᱮ ᱠᱟᱹᱦᱱᱤ ᱞᱟᱹᱞᱟᱹᱭ ᱨᱮ ᱢᱤᱫᱴᱤᱡ ᱥᱴᱟᱭᱤᱞ ᱢᱮᱱᱟᱜᱼᱟ, ᱡᱟᱦᱟᱸ ᱫᱚ ᱜᱤᱫᱽᱨᱟᱹ ᱟᱹᱰᱤ ᱢᱚᱡᱽ ᱠᱚ ᱠᱩᱥᱤᱭᱟᱜᱼᱟ᱾ ᱱᱚᱣᱟ ᱦᱚᱸ ᱢᱤᱫᱴᱟᱝ ᱤᱭᱩᱱᱤᱵᱷᱟᱨᱥᱟᱞ ᱥᱴᱟᱭᱤᱞ ᱠᱟᱱᱟ᱾ ᱟᱨ ᱪᱮᱫ, ᱫᱷᱟᱹᱨᱛᱤ ᱡᱟᱠᱟᱛ ᱨᱮᱭᱟᱜ ᱡᱟᱦᱟᱸ ᱜᱤᱫᱽᱨᱟᱹ ᱥᱟᱶᱦᱮᱫ ᱨᱮᱱᱟᱜ ᱢᱤᱫᱴᱟᱝ ᱟᱹᱰᱤ ᱱᱟᱯᱟᱭ ᱵᱳᱭᱥᱤᱥᱴᱚ ᱜᱩᱱ ᱠᱟᱱᱟ᱾ ᱱᱚᱣᱟ ᱛᱟᱭᱚᱢ ᱟᱨ ᱢᱤᱫᱴᱟᱝ ᱜᱩᱱ ᱵᱚᱱ ᱧᱮᱞᱟ, ᱵᱷᱮᱞᱩᱭᱮᱵᱮᱞ ᱞᱟᱭᱤᱯᱷ ᱞᱮᱥᱚᱱ, ᱢᱮᱱᱫᱚ ᱡᱤᱭᱚᱱ ᱨᱮᱱᱟᱜ ᱥᱤᱠᱷᱱᱟᱹᱛ᱾ ᱱᱚᱣᱟ ᱦᱚᱸ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱚᱞ ᱨᱮᱵᱚᱱ ᱧᱮᱞ ᱧᱟᱢᱟ᱾ ᱜᱤᱫᱽᱨᱟᱹ ᱠᱚ ᱨᱟᱹᱥᱠᱟᱹ ᱮᱢ ᱥᱟᱶ ᱥᱟᱶᱛᱮ ᱜᱤᱫᱽᱨᱟᱹ ᱠᱚ ᱟᱠᱚᱣᱟᱜ ᱡᱤᱭᱚᱱ ᱰᱟᱦᱟᱨ ᱪᱤᱠᱟᱹ ᱠᱟᱛᱮ ᱢᱚᱡᱽ ᱰᱟᱦᱟᱨ ᱛᱮᱠᱚ ᱰᱟᱨᱦᱟᱣ ᱦᱚᱪᱚ ᱫᱟᱲᱮᱭᱟᱜᱼᱟ, ᱱᱚᱣᱟ ᱥᱤᱠᱷᱱᱟᱹᱛ ᱮᱢ ᱦᱚᱸ ᱩᱱᱤ ᱠᱩᱨᱩᱢᱩᱴᱩ ᱟᱠᱟᱫᱟ᱾ ᱫᱟᱹᱭᱠᱟᱹ ᱞᱮᱠᱟᱛᱮ ᱵᱚᱱ ᱧᱮᱞ ᱞᱮᱜᱮ, ᱩᱱᱤᱭᱟᱜ ᱢᱤᱫᱴᱟᱝ ᱚᱱᱚᱬᱦᱮ ᱢᱮᱱᱟᱜᱼᱟ, ᱧᱩᱛᱩᱢ ᱫᱚ ᱥᱮᱛᱟᱜ ᱨᱮ᱾ ᱱᱚᱣᱟ ᱚᱱᱚᱬᱦᱮ ᱨᱮ ᱠᱚᱵᱤ ᱥᱟᱨᱚᱫᱟ ᱯᱨᱚᱥᱟᱫᱽ ᱠᱤᱥᱠᱩᱭ ᱞᱟᱹᱭᱫᱟ, ᱢᱮᱱ ᱢᱮᱱ ᱥᱟᱢᱴᱟᱣ ᱦᱚᱵ ᱛᱟᱢ ᱠᱟᱱᱛᱷᱟ, ᱦᱚᱲ ᱥᱟᱶ ᱟᱢ ᱦᱚᱸᱢ ᱧᱮᱞ ᱧᱤᱨ ᱯᱷᱟᱱᱛᱟ, ᱵᱟᱝ ᱪᱚᱢ ᱩᱭᱦᱟᱹᱨ ᱦᱚᱲ ᱫᱚᱢ ᱠᱚᱝᱠᱟ, ᱚᱠᱛᱚᱢ ᱧᱮᱞ ᱜᱚᱫ ᱠᱟᱜ ᱠᱟᱱ ᱱᱚᱝᱠᱟ᱾ ᱧᱮᱞ ᱢᱟᱵᱚᱱ, ᱱᱚᱣᱟ ᱥᱮᱛᱟᱜ ᱨᱮ ᱱᱚᱣᱟ ᱚᱱᱚᱬᱦᱮ ᱨᱮ ᱧᱮᱞ ᱢᱮ, ᱢᱤᱫᱴᱟᱝ ᱢᱮᱥᱮᱡᱽ ᱢᱮᱱᱟᱜᱼᱟ ᱡᱮ ᱥᱮᱛᱟᱜ ᱵᱷᱳᱨ ᱨᱮ ᱥᱮ ᱥᱮᱛᱟᱜ ᱯᱟᱭᱟᱨ ᱨᱮ ᱵᱮᱨᱮᱫᱚᱜ ᱦᱩᱭᱩᱜᱼᱟ᱾ ᱢᱟᱱᱮ ᱥᱮᱛᱟᱜ ᱵᱮᱲᱟ ᱨᱮᱢ ᱵᱮᱨᱮᱫ ᱞᱮᱱᱠᱷᱟᱱ ᱟᱢᱟᱜ ᱦᱚᱲᱢᱚ ᱱᱟᱯᱟᱭ ᱛᱟᱦᱮᱱᱟ, ᱟᱢᱟᱜ ᱠᱟᱹᱢᱤ ᱨᱮ ᱢᱚᱱᱮ ᱞᱟᱜᱟᱜᱼᱟ᱾ ᱱᱚᱜᱼᱚ ᱛᱤᱱᱟᱹᱜ ᱢᱤᱫᱴᱮᱱ ᱱᱟᱯᱟᱭ ᱢᱮᱥᱮᱡᱽ ᱱᱚᱣᱟ ᱨᱮ ᱢᱮᱱᱟᱜᱼᱟ᱾ ᱱᱚᱣᱟ ᱨᱮ ᱪᱷᱟᱸᱫ ᱦᱚᱸ ᱢᱮᱱᱟᱜᱼᱟ, ᱨᱟᱹᱥᱠᱟᱹ ᱦᱚᱸ ᱢᱮᱱᱟᱜᱼᱟ, ᱨᱚᱢᱚᱡᱽ ᱦᱚᱸ ᱢᱮᱱᱟᱜᱼᱟ, ᱥᱟᱶ ᱥᱟᱶᱛᱮ ᱟᱢᱟᱜ ᱞᱟᱭᱤᱯᱷ ᱥᱴᱟᱭᱤᱞ, ᱟᱵᱚᱨᱮᱱ ᱜᱤᱫᱽᱨᱟᱹ ᱠᱚ ᱞᱟᱭᱤᱯᱷ ᱥᱴᱟᱭᱤᱞ ᱨᱮ ᱪᱮᱫᱠᱟ ᱵᱚᱱᱚᱫᱚᱞ ᱟᱹᱜᱩ ᱫᱟᱲᱮᱭᱟᱜᱼᱟ, ᱱᱚᱣᱟ ᱨᱮᱱᱟᱜ ᱥᱤᱠᱷᱱᱟᱹᱛ ᱦᱚᱸ ᱢᱮᱱᱟᱜᱼᱟ᱾ ᱚᱱᱟ ᱛᱟᱭᱚᱢ ᱟᱨ ᱢᱤᱫᱴᱟᱝ ᱵᱳᱭᱥᱤᱥᱴᱚ, encouragement of imagination and creativity᱾ ᱟᱹᱰᱤ ᱜᱩᱨᱩᱛᱛᱚᱯᱩᱨᱱᱚ ᱢᱤᱫᱴᱟᱝ ᱵᱳᱭᱥᱤᱥᱴᱚ, ᱤᱢᱟᱡᱤᱱᱮᱥᱚᱱ᱾ ᱠᱟᱹᱴᱤᱡ ᱠᱟᱹᱴᱤᱡ ᱜᱤᱫᱽᱨᱟᱹ ᱫᱚ ᱠᱚᱞᱯᱚᱱᱟ ᱡᱚᱜᱚᱛ ᱨᱮ ᱫᱟᱬᱟᱱ ᱥᱟᱱᱟ ᱠᱚᱣᱟ, ᱠᱚᱞᱯᱚᱱᱟ ᱠᱚ ᱠᱩᱥᱤᱭᱟᱜᱼᱟ᱾ ᱤᱧ ᱫᱚ ᱪᱮᱬᱮ ᱟᱹᱧ, ᱤᱧ ᱫᱚᱧ ᱨᱤᱢᱤᱞᱚᱜᱼᱟ, ᱤᱧ ᱫᱚᱧ ᱵᱟᱦᱟᱜᱼᱟ, ᱤᱧ ᱫᱚᱧ ᱱᱟᱹᱭᱤᱧ ᱦᱩᱭᱩᱜᱼᱟ, ᱱᱚᱜᱼᱚ ᱱᱚᱣᱟ ᱟᱹᱰᱤ ᱠᱚ ᱠᱩᱥᱤᱭᱟᱜᱼᱟ᱾ ᱠᱚᱞᱯᱚᱱᱟ ᱡᱚᱜᱚᱛ ᱨᱮ ᱥᱮᱱᱚᱜ ᱟᱹᱰᱤ ᱠᱚ ᱠᱩᱥᱤᱭᱟᱜᱼᱟ᱾ ᱟᱨ ᱱᱚᱜᱼᱚ ᱱᱟ ᱠᱚᱞᱯᱚᱱᱟ ᱡᱚᱜᱚᱛ ᱤᱫᱤ ᱠᱟᱛᱮ ᱮᱴᱟᱜ ᱯᱟᱹᱨᱥᱤ ᱨᱮᱱᱟᱜ ᱜᱤᱫᱽᱨᱟᱹ ᱥᱟᱶᱦᱮᱫ ᱦᱚᱸ ᱟᱹᱛᱷᱟᱹᱱ ᱚᱞ ᱠᱟᱱᱟ, ᱡᱟᱦᱟᱸ ᱫᱚᱵᱚᱱ ᱞᱟᱹᱭ ᱫᱟᱲᱮᱭᱟᱜᱼᱟ ᱯᱷᱮᱭᱟᱨᱤ ᱴᱮᱞᱥ, ᱨᱩᱯᱠᱚᱛᱷᱟᱨ ᱜᱚᱞᱯᱷᱚ, ᱱᱚᱜᱼᱚ ᱱᱚᱣᱟ ᱠᱚ ᱟᱹᱛᱷᱟᱹᱱ ᱢᱮᱱᱟᱜᱼᱟ᱾ ᱵᱟᱝᱞᱟ ᱜᱤᱫᱽᱨᱟᱹ ᱥᱟᱶᱦᱮᱫ ᱨᱮᱦᱚᱸ ᱢᱮᱱᱟᱜᱼᱟ ᱨᱩᱯᱠᱚᱛᱷᱟᱨ ᱜᱚᱞᱯᱷᱚ ᱠᱚ, ᱯᱚᱨᱤ ᱨᱮᱱᱟᱜ ᱡᱟᱦᱟᱸ ᱠᱟᱛᱷᱟ ᱵᱚᱱ ᱟᱸᱡᱚᱢ ᱮᱫᱟ ᱵᱟᱝᱞᱟ ᱥᱟᱦᱤᱛᱛᱚ ᱨᱮ, ᱯᱚᱨᱤ ᱤᱫᱤ ᱠᱟᱛᱮ, ᱦᱮᱸ, ᱛᱟᱨᱯᱚᱨᱮ ᱱᱚᱝᱠᱟ ᱜᱮ᱾ ᱛᱚ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱚᱱᱚᱬᱦᱮ ᱨᱮᱦᱚᱸ, ᱵᱤᱥᱮᱥ ᱠᱟᱭᱛᱮ ᱜᱤᱫᱽᱨᱟᱹ ᱠᱚᱣᱟᱜ ᱚᱱᱚᱬᱦᱮ ᱨᱮᱦᱚᱸ ᱱᱚᱜᱼᱚ ᱱᱟ ᱵᱳᱭᱥᱤᱥᱴᱚ ᱡᱷᱟᱞᱠᱟᱣ ᱨᱟᱠᱟᱵ ᱠᱟᱱᱟ᱾ ᱢᱤᱫᱴᱟᱝ ᱫᱟᱹᱭᱠᱟᱹᱧ ᱮᱢ ᱞᱮᱜᱮ, ᱮᱴᱟᱜ ᱫᱤᱥᱚᱢ᱾ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱢᱤᱫᱴᱟᱝ ᱚᱱᱚᱬᱦᱮ, ᱧᱩᱛᱩᱢ ᱫᱚ ᱠᱟᱱᱟ ᱮᱴᱟᱜ ᱫᱤᱥᱚᱢ᱾ ᱱᱚᱣᱟ ᱨᱮ ᱱᱚᱝᱠᱟᱭ ᱚᱞ ᱮᱫᱟ, ᱦᱮᱱᱟᱜ ᱠᱟᱛᱟᱭ ᱱᱚᱝᱠᱟ ᱫᱤᱥᱚᱢ, ᱥᱤᱧ ᱪᱟᱸᱫᱚ ᱧᱤᱫᱟᱹᱭ ᱧᱮᱞᱚᱜ, ᱚᱸᱰᱮ ᱥᱮᱱᱚᱜ ᱥᱟᱱᱟᱧ ᱜᱮᱭᱟ, ᱥᱮᱬᱟ ᱞᱤᱫᱟᱹᱧ ᱚᱠᱚᱨ ᱚᱞᱚᱜ᱾ ᱱᱚᱜᱼᱚᱭ ᱡᱮ ᱥᱤᱧ ᱪᱟᱸᱫᱚ ᱧᱤᱫᱟᱹᱭ ᱧᱮᱞᱚᱜ, ᱢᱤᱫᱴᱟᱝ ᱚᱡᱽᱵᱩᱛ ᱠᱟᱛᱷᱟ, ᱢᱤᱫᱴᱟᱝ ᱠᱚᱞᱯᱚᱱᱟ ᱡᱚᱜᱚᱛ ᱨᱮᱭᱟᱜ ᱠᱟᱛᱷᱟ ᱠᱚᱵᱤ ᱥᱟᱨᱚᱫᱟ ᱯᱨᱚᱥᱟᱫᱽ ᱠᱤᱥᱠᱩᱭ ᱚᱞ ᱥᱚᱫᱚᱨ ᱟᱠᱟᱫᱟ᱾ ᱛᱤᱱᱟᱹᱜ ᱢᱚᱡᱽ᱾ ᱛᱚ ᱱᱚᱜᱼᱚᱭ ᱢᱤᱫᱴᱟᱝ ᱜᱤᱫᱽᱨᱟᱹ ᱥᱟᱶᱦᱮᱫ ᱨᱮᱭᱟᱜ ᱵᱳᱭᱥᱤᱥᱴᱚ ᱠᱚᱵᱤ ᱥᱟᱨᱚᱫᱟ ᱯᱨᱚᱥᱟᱫᱽ ᱠᱤᱥᱠᱩ ᱟᱭᱟᱜ ᱚᱞ ᱨᱮᱭ ᱥᱮᱞᱮᱫ ᱟᱠᱟᱫᱟ ᱥᱮ ᱟᱵᱚ ᱵᱚᱱ ᱧᱮᱞ ᱧᱟᱢ ᱮᱫᱟ᱾ ᱱᱚᱣᱟ ᱦᱚᱸ ᱟᱹᱰᱤ ᱦᱟᱦᱟᱲᱟ ᱨᱮᱭᱟᱜ ᱠᱟᱛᱷᱟ ᱠᱟᱱ ᱜᱮᱭᱟ᱾ ᱟᱨ ᱢᱤᱫᱴᱟᱝ ᱵᱳᱭᱥᱤᱥᱴᱚ, ᱰᱟᱭᱵᱷᱟᱨᱥ ᱨᱤᱯᱨᱮᱡᱮᱱᱴᱮᱥᱚᱱ ᱥᱮ ᱰᱟᱭᱵᱷᱟᱨᱥᱤᱴᱤ ᱤᱱ ᱪᱤᱞᱰᱨᱮᱱ ᱞᱤᱴᱟᱨᱮᱪᱟᱨ᱾ ᱮᱢᱚᱱ ᱫᱚ ᱵᱟᱝ ᱠᱟᱱᱟ ᱡᱮ ᱤᱧ ᱥᱟᱱᱛᱟᱲ ᱠᱚᱵᱤ ᱥᱮ ᱥᱟᱱᱛᱟᱲ ᱠᱚᱵᱤ ᱠᱟᱹᱱᱟᱹᱧ, ᱚᱱᱟ ᱦᱚᱛᱮᱡ ᱛᱮ ᱥᱟᱱᱛᱟᱲ ᱠᱚ ᱤᱫᱤ ᱠᱟᱛᱮ ᱜᱮ, ᱥᱟᱱᱛᱟᱲ ᱥᱚᱢᱟᱡᱽ ᱤᱫᱤ ᱠᱟᱛᱮ ᱜᱮ, ᱥᱟᱱᱛᱟᱲ ᱠᱚ ᱞᱟᱹᱭ ᱞᱟᱠᱪᱟᱨ ᱤᱫᱤ ᱠᱟᱛᱮ ᱜᱮ ᱠᱷᱟᱹᱞᱤ ᱚᱱᱟ ᱥᱟᱛᱟᱢ ᱤᱫᱤ ᱠᱟᱛᱮ ᱤᱧ ᱚᱞᱟ, ᱚᱱᱠᱟ ᱫᱚ ᱵᱟᱝ᱾ ᱮᱴᱟᱜ ᱥᱚᱢᱟᱡᱽ ᱨᱮᱱ ᱦᱚᱲ ᱠᱚᱣᱟᱜ ᱤᱫᱤ ᱠᱟᱛᱮ, ᱮᱴᱟᱜ ᱥᱚᱢᱟᱡᱽ ᱨᱮᱱᱟᱜ ᱞᱟᱹᱭ ᱞᱟᱠᱪᱟᱨ ᱤᱫᱤ ᱠᱟᱛᱮ, ᱮᱴᱟᱜ ᱫᱤᱥᱚᱢ ᱨᱮᱭᱟᱜ ᱠᱟᱛᱷᱟ ᱤᱫᱤ ᱠᱟᱛᱮ ᱦᱚᱸ ᱚᱞ ᱞᱟᱜᱟᱣ ᱵᱚᱱᱟ᱾ ᱵᱟᱝᱠᱷᱟᱱ ᱟᱵᱚᱣᱟᱜ ᱚᱞ ᱨᱮ ᱰᱟᱭᱵᱷᱟᱨᱥᱤᱴᱤ ᱵᱟᱝ ᱦᱤᱡᱩᱜᱼᱟ᱾ ᱰᱟᱭᱵᱷᱟᱨᱥᱤᱴᱤ ᱮᱠᱟᱞ ᱫᱚᱨᱠᱟᱨ ᱢᱮᱱᱟᱜᱼᱟ᱾ ᱟᱵᱚᱣᱟᱜ ᱜᱤᱫᱽᱨᱟᱹ ᱠᱚᱣᱟᱜ ᱵᱟᱝᱠᱷᱟᱱ ᱚᱱᱟ ᱠᱚᱜᱱᱤᱴᱤᱵᱷ ᱞᱮᱵᱮᱞ, ᱠᱚᱜᱱᱤᱴᱤᱵᱷ ᱠᱮᱯᱟᱵᱤᱞᱤᱴᱤ ᱵᱟᱝ ᱠᱮᱴᱮᱡᱚᱜ ᱛᱟᱠᱚᱣᱟ, ᱱᱚᱞᱮᱡᱽ ᱵᱟᱝ ᱵᱟᱹᱲᱛᱤᱜ ᱛᱟᱠᱚᱣᱟ᱾ ᱡᱮ ᱤᱧ ᱥᱟᱱᱛᱟᱲᱤ ᱚᱱᱚᱬᱦᱤᱭᱟᱹ ᱠᱟᱹᱱᱟᱹᱧ ᱢᱮᱱᱛᱮ ᱥᱟᱱᱛᱟᱲ ᱠᱚ ᱤᱫᱤ ᱠᱟᱛᱮ ᱤᱧ ᱚᱞᱟ, ᱥᱟᱱᱛᱟᱲ ᱠᱚ ᱥᱚᱢᱟᱡᱽ ᱤᱫᱤ ᱠᱟᱛᱮ ᱤᱧ ᱞᱟᱹᱭᱟ, ᱚᱱᱠᱟ ᱫᱚ ᱵᱟᱝ᱾ ᱮᱴᱟᱜ ᱥᱚᱢᱟᱡᱽ ᱨᱮᱱᱟᱜ ᱠᱟᱛᱷᱟ ᱞᱟᱹᱭ ᱦᱩᱭᱩᱜᱼᱟ, ᱫᱮᱥ ᱨᱮᱱᱟᱜ, ᱫᱮᱥ ᱫᱤᱥᱚᱢ ᱨᱮᱱᱟᱜ ᱠᱟᱛᱷᱟ ᱞᱟᱹᱭ ᱦᱩᱭᱩᱜᱼᱟ, ᱫᱷᱟᱹᱨᱛᱤ ᱡᱟᱠᱟᱛ ᱨᱮᱱᱟᱜ ᱞᱟᱹᱭ ᱦᱩᱭᱩᱜᱼᱟ᱾ ᱱᱚᱜᱼᱚ ᱱᱚᱣᱟ ᱰᱟᱭᱵᱷᱟᱨᱥᱤᱴᱤ ᱜᱩᱱᱟᱹᱱ ᱦᱚᱸ ᱠᱚᱵᱤ ᱥᱟᱨᱚᱫᱟ ᱯᱨᱚᱥᱟᱫᱽ ᱠᱤᱥᱠᱩ ᱟᱭᱟᱜ ᱚᱱᱚᱞ ᱨᱮ ᱚᱞ ᱥᱚᱫᱚᱨ ᱠᱟᱫᱟ᱾ ᱫᱟᱹᱭᱠᱟᱹ ᱞᱮᱠᱟᱛᱤᱧ ᱞᱟᱹᱭᱟ, ᱩᱱᱤᱭᱟᱜ ᱚᱞ ᱢᱤᱫᱴᱟᱝ ᱚᱱᱚᱬᱦᱮ, ᱧᱮᱧᱮᱞ ᱥᱟᱱᱟᱧ᱾ ᱱᱚᱣᱟ ᱧᱮᱧᱮᱞ ᱥᱟᱱᱟᱧ ᱚᱱᱚᱬᱦᱮ ᱚᱞ ᱫᱟ, ᱱᱚᱜᱼᱚ ᱱᱚᱣᱟ ᱰᱟᱭᱵᱷᱟᱨᱥᱤᱴᱤ ᱵᱚᱱ ᱧᱮᱞ ᱧᱟᱢ ᱫᱟᱲᱮᱭᱟᱜᱼᱟ᱾ ᱦᱚᱲ ᱠᱚ ᱞᱟᱹᱭᱟ ᱵᱟᱝᱢᱟ ᱠᱟᱛᱷᱟᱭ ᱯᱤᱨᱟᱢᱤᱰ ᱨᱮ ᱥᱮᱫᱟᱭ ᱠᱷᱚᱱᱟᱜ ᱢᱟᱱᱣᱟ ᱠᱚᱣᱟᱜ ᱜᱚᱡ ᱦᱚᱲᱢᱚ ᱛᱟᱨ ᱛᱟᱹᱨᱤᱭᱟᱹ ᱱᱤᱛ ᱦᱚᱸ ᱢᱮᱱᱟᱜ᱾ ᱚᱱᱟ ᱚᱱᱚᱬᱦᱮ ᱨᱮᱜᱮ ᱞᱟᱹᱭᱫᱟ, ᱟᱨ ᱠᱚ ᱞᱟᱹᱭᱟ ᱥᱟᱦᱟᱨᱟ ᱨᱮ 1000 ᱢᱟᱭᱤᱞ ᱦᱮᱱᱟᱜ ᱫᱷᱩᱲᱤ, ᱱᱤᱛ ᱦᱚᱸ ᱚᱸᱰᱮ ᱵᱟᱝᱜᱮ ᱫᱟᱜᱟᱭ, ᱵᱟᱝ ᱫᱚ ᱱᱟᱥᱮ, ᱵᱟᱝ ᱫᱚ ᱥᱟᱹᱨᱤ᱾ ᱱᱚᱝᱠᱟ ᱦᱚᱸᱠᱚ ᱞᱟᱹᱭ ᱵᱟᱲᱟᱭᱟ, ᱱᱤᱭᱩ ᱭᱚᱨᱠ ᱵᱟᱡᱟᱨ ᱨᱮᱫᱚ ᱩᱥᱩᱞ ᱩᱥᱩᱞ ᱫᱚᱞᱟᱱ ᱦᱮᱱᱟᱜ, ᱫᱟᱹᱦᱲᱤ ᱧᱩᱨᱚᱜ ᱠᱚᱭᱚᱜ ᱛᱮᱫᱚ᱾ ᱧᱮᱞ ᱫᱟᱵᱚᱱ, ᱠᱚᱵᱤ ᱥᱟᱨᱚᱫᱟ ᱯᱨᱚᱥᱟᱫᱽ ᱠᱤᱥᱠᱩ ᱟᱵᱚᱣᱟᱜ ᱥᱚᱢᱟᱡᱽ, ᱟᱵᱚᱣᱟᱜ ᱫᱤᱥᱚᱢ ᱵᱟᱦᱨᱮ ᱨᱮᱭᱟᱜ ᱠᱟᱛᱷᱟᱭ ᱞᱟᱹᱭ ᱠᱟᱫᱟ᱾ ᱱᱤᱭᱩ ᱭᱚᱨᱠ ᱨᱮᱱᱟᱜ ᱠᱟᱛᱷᱟᱭ ᱞᱟᱹᱭ ᱠᱟᱫᱟ, ᱥᱟᱦᱟᱨᱟ ᱢᱚᱨᱩᱵᱷᱩᱢᱤ ᱨᱮᱱᱟᱜ ᱠᱟᱛᱷᱟᱭ ᱞᱟᱹᱭ ᱠᱟᱫᱟ᱾ ᱛᱟᱦᱚᱞᱮ ᱱᱚᱜᱼᱚ ᱱᱚᱝᱠᱟᱱ ᱥᱟᱛᱟᱢ, ᱡᱟᱦᱟᱸ diversity in topic, diversity in subject, ᱱᱚᱜᱼᱚ ᱱᱚᱣᱟ ᱥᱮ ᱱᱚᱣᱟ ᱨᱮ ᱵᱳᱭᱥᱤᱥᱴᱚ ᱩᱱᱤᱭᱟᱜ ᱚᱱᱚᱬᱦᱮ ᱵᱚᱱ ᱧᱮᱞ ᱧᱟᱢ ᱮᱫᱟ᱾ ᱱᱚᱜᱼᱚ ᱱᱚᱝᱠᱟᱱ ᱵᱳᱭᱥᱤᱥᱴᱚ ᱦᱚᱛᱮᱡ ᱛᱮ ᱟᱵᱚᱨᱮᱱ ᱜᱤᱫᱽᱨᱟᱹ ᱠᱚ ᱱᱚᱝᱠᱟᱱ ᱚᱱᱚᱬᱦᱮ ᱠᱚ ᱯᱟᱲᱦᱟᱣ ᱞᱮᱠᱷᱟᱱ ᱮᱴᱟᱜ ᱫᱤᱥᱚᱢ ᱨᱮᱭᱟᱜ ᱠᱟᱛᱷᱟ ᱠᱚ ᱵᱟᱲᱟᱭ ᱫᱟᱲᱮᱭᱟᱜᱼᱟ, ᱮᱴᱟᱜ ᱥᱚᱢᱟᱡᱽ ᱨᱮᱱᱟᱜ ᱠᱟᱛᱷᱟ ᱠᱚ ᱞᱟᱹᱭ ᱵᱟᱲᱟᱭ ᱫᱟᱲᱮᱭᱟᱜᱼᱟ, ᱩᱱᱠᱩᱣᱟᱜ ᱠᱚᱜᱱᱤᱴᱤᱵᱷ ᱠᱮᱯᱟᱵᱤᱞᱤᱴᱤ ᱵᱟᱹᱲᱛᱤᱜ ᱛᱟᱠᱚᱣᱟ, ᱩᱱᱠᱩᱣᱟᱜ ᱱᱚᱞᱮᱡᱽ ᱵᱟᱹᱲᱛᱤᱜ ᱛᱟᱠᱚᱣᱟ᱾ ᱛᱟᱦᱞᱮ ᱩᱱ ᱵᱤᱫᱟᱹᱞ ᱨᱮ ᱠᱚᱵᱤ ᱥᱟᱨᱚᱫᱟ ᱯᱨᱚᱥᱟᱫᱽ ᱠᱤᱥᱠᱩ ᱱᱚᱣᱟ ᱵᱳᱭᱥᱤᱥᱴᱚ ᱦᱚᱸ ᱟᱭᱟᱜ ᱚᱞ ᱨᱮ ᱤᱢᱯᱞᱤᱢᱮᱱᱴ ᱟᱠᱟᱫᱟ᱾ ᱱᱚᱣᱟ ᱦᱚᱸ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ ᱟᱨ ᱦᱟᱦᱟᱲᱟᱜ ᱨᱮᱭᱟᱜ ᱠᱟᱛᱷᱟ ᱦᱚᱸ ᱠᱟᱱᱟ᱾ ᱟᱨ ᱢᱤᱫᱴᱮᱱ ᱵᱳᱭᱥᱤᱥᱴᱚ ᱱᱚᱣᱟ ᱜᱤᱧ ᱞᱟᱹᱭᱟ, ᱢᱩᱪᱟᱹᱫ ᱤᱫᱤᱭᱮᱫᱟᱹᱧ, ᱤᱢᱳᱥᱚᱱᱟᱞ ᱨᱮᱡᱚᱱᱮᱱᱥ᱾ ᱡᱟᱦᱟᱸ ᱚᱞ ᱨᱮ ᱟᱵᱮᱜᱽ ᱛᱟᱦᱮᱱᱟ, ᱤᱢᱳᱥᱚᱱ ᱛᱟᱦᱮᱱᱟ, ᱚᱱᱟ ᱚᱞ ᱫᱚ ᱞᱟᱹᱴᱩ ᱠᱟᱹᱴᱤᱡ ᱡᱚᱛᱚ ᱦᱚᱲᱟᱜ ᱢᱚᱱᱮ ᱡᱟᱜᱮ ᱜᱚᱫᱟ᱾ ᱟᱵᱮᱜᱽ ᱛᱟᱦᱮᱱ ᱢᱟ᱾ ᱡᱟᱦᱟᱸ ᱚᱞ ᱨᱮ ᱟᱵᱮᱜᱽ ᱛᱟᱦᱮᱱᱟ, ᱮᱱᱠᱷᱟᱱ ᱫᱚ ᱚᱱᱟ ᱚᱞ ᱟᱹᱰᱤ ᱞᱚᱜᱚᱱ ᱟᱵᱚᱣᱟᱜ ᱢᱚᱱᱮᱭ ᱡᱚᱴᱮᱫ ᱫᱟᱲᱮᱭᱟᱜᱼᱟ᱾ ᱛᱚ, ᱱᱚᱜᱼᱚ ᱱᱚᱣᱟ ᱵᱳᱭᱥᱤᱥᱴᱚ ᱩᱱᱤᱭᱟᱜ ᱚᱞ ᱨᱮᱵᱚᱱ ᱧᱮᱞ ᱧᱟᱢ ᱫᱟᱲᱮᱭᱟᱜᱼᱟ᱾ ᱫᱟᱹᱭᱠᱟᱹ ᱞᱮᱠᱟᱛᱮᱧ ᱞᱟᱹᱭᱟ, ᱩᱱᱤᱭᱟᱜ ᱢᱤᱫ ᱚᱱᱚᱬᱦᱮ ᱢᱮᱱᱟᱜᱼᱟ ᱨᱩᱣᱟᱹᱜ, ᱚᱱᱟᱨᱮᱭ ᱚᱞ ᱮᱫᱟ, ᱤᱧ ᱫᱟᱫᱟ ᱫᱚ ᱜᱩᱯᱤ ᱥᱮᱱᱮᱱ, ᱤᱧ ᱟᱭᱳ ᱠᱷᱟᱱ ᱠᱟᱹᱢᱤ, ᱮᱠᱞᱟ ᱚᱲᱟᱜ ᱜᱤᱛᱤᱡ ᱦᱤᱱᱟᱹᱧ, ᱥᱟᱶᱛᱮ ᱦᱮᱱᱟᱭ ᱪᱟᱹᱢᱤ᱾ ᱚᱱᱟ ᱚᱱᱚᱬᱦᱮ ᱜᱮ ᱟᱨᱦᱚᱸᱭ ᱞᱟᱹᱭᱫᱟ, ᱚᱲᱟᱜ ᱨᱮᱫᱚ ᱡᱚᱢ ᱵᱟᱹᱱᱩᱜᱼᱟ, ᱵᱟᱹᱱᱩᱜ ᱞᱩᱵᱩᱜ ᱠᱷᱚᱫᱮ, ᱦᱮᱱᱟᱜ ᱨᱮᱦᱚᱸ ᱤᱛᱟᱹ ᱞᱮᱠᱟ, ᱛᱤᱱᱟᱹᱜ ᱜᱟᱱ ᱪᱚ ᱠᱚᱫᱮ᱾ ᱧᱮᱞ ᱵᱟᱵᱚᱱ, ᱟᱭᱟᱜ ᱜᱷᱟᱨᱚᱸᱡᱽ ᱨᱮᱱᱟᱜ ᱠᱟᱛᱷᱟᱭ ᱞᱟᱹᱭ ᱠᱟᱫᱟ, ᱛᱤᱱᱟᱹᱜ ᱨᱮᱸᱜᱮᱡ ᱦᱟᱞᱚᱛ ᱢᱮᱱᱟᱜ ᱛᱟᱠᱚᱣᱟ, ᱚᱱᱟ ᱦᱚᱸ ᱥᱚᱫᱚᱨ ᱟᱠᱟᱫᱟ᱾ ᱢᱤᱫᱴᱟᱝ ᱟᱵᱮᱜᱽ, ᱟᱵᱮᱜᱽ ᱨᱮᱱᱟᱜ ᱠᱟᱛᱷᱟ ᱚᱸᱰᱮ ᱜᱤᱫᱽᱨᱟᱹᱣᱟᱜ ᱢᱚᱱᱮᱨᱮ ᱡᱟᱜᱽᱨᱚ ᱫᱟᱲᱮᱭᱟᱜᱼᱟ, ᱢᱟᱱᱮ ᱢᱚᱱᱮ ᱚᱨ ᱫᱟᱲᱮᱭᱟᱜᱼᱟ᱾ ᱢᱤᱫᱴᱟᱝ ᱤᱢᱳᱥᱚᱱᱟᱞ ᱢᱤᱫᱴᱟᱝ ᱯᱟᱨᱥᱯᱮᱠᱴᱤᱵᱷ ᱧᱮᱞ ᱫᱟᱲᱮᱭᱟᱜ ᱠᱟᱱᱟ᱾ ᱢᱩᱪᱟᱹᱫ ᱨᱤᱧ ᱞᱟᱹᱭᱟ ᱡᱮ ᱟᱵᱚ ᱵᱚᱱ ᱵᱟᱰᱟᱭᱟ ᱱᱤᱛᱚᱜ ᱨᱮᱱᱟᱜ ᱡᱟᱦᱟᱸ 5, 6, 7 ᱨᱮᱱᱟᱜ ᱯᱚᱨᱤᱵᱮᱥ ᱵᱤᱫᱽᱫᱟ ᱨᱮᱱᱟᱜ ᱵᱳᱭ ᱵᱚᱱ ᱧᱮᱞᱟ, ᱵᱤᱥᱮᱥ ᱠᱟᱭᱛᱮ ᱟᱨ NCF 2025 ᱨᱮᱱᱟᱜ ᱡᱟᱦᱟᱸ ᱱᱮᱥᱱᱟᱞ ᱠᱟᱨᱤᱠᱩᱞᱟᱢ ᱯᱷᱨᱮᱢᱣᱟᱨᱠ 2005 ᱨᱮᱱᱟᱜ ᱡᱟᱦᱟᱸ ᱚᱞ ᱢᱮᱱᱟᱜᱼᱟ, ᱡᱮ ᱯᱟᱴᱷᱭᱚ ᱯᱩᱥᱛᱚᱠ, ᱯᱟᱲᱦᱟᱣ ᱯᱩᱛᱷᱤ ᱫᱚ ᱡᱮ ᱜᱟᱞᱢᱟᱨᱟᱣ ᱞᱮᱠᱟ ᱦᱚᱨᱟᱛᱮ ᱚᱞᱚᱜ ᱢᱟ, ᱠᱚᱱᱵᱷᱟᱨᱥᱮᱥᱚᱱᱟᱞ ᱥᱴᱟᱭᱤᱞ ᱛᱮ ᱜᱟᱞᱢᱟᱨᱟᱣ, ᱮᱱᱠᱷᱟᱱ ᱫᱚ ᱜᱤᱫᱽᱨᱟᱹ ᱟᱡᱛᱮᱭ ᱯᱟᱲᱦᱟᱣ ᱨᱮᱦᱚᱸ ᱩᱱᱤ ᱯᱟᱲᱦᱟᱣ ᱫᱟᱲᱮᱭᱟᱜᱼᱟ᱾ ᱧᱮᱞ ᱵᱚᱱ, ᱡᱟᱦᱟᱸ 5, 6, 7 ᱨᱮᱱᱟᱜ ᱵᱤᱜᱽᱜᱟᱱ ᱵᱚᱱ ᱯᱟᱲᱦᱟᱣ ᱢᱟ, ᱢᱮᱱᱟᱭ, "আমিনা বলল, রুবিনা বলল, দিদিমণি বললেন", ᱚᱱᱠᱟ ᱠᱟᱛᱮ ᱢᱮᱱᱟᱜᱼᱟ ᱥᱮ, ᱜᱟᱞᱢᱟᱨᱟᱣ ᱦᱚᱨᱟᱛᱮ ᱢᱮᱱᱟᱜᱼᱟ ᱥᱮ, ᱧᱮᱞᱟᱵᱚᱱ᱾ ᱛᱚ ᱱᱚᱜᱼᱚ ᱱᱚᱣᱟ ᱦᱚᱨᱟ ᱦᱚᱸ ᱢᱤᱫᱴᱟᱝ ᱜᱤᱫᱽᱨᱟᱹ ᱥᱟᱶᱦᱮᱫ ᱨᱮ ᱟᱹᱰᱤ ᱢᱤᱫᱴᱟᱝ ᱜᱩᱱ ᱠᱟᱱᱟ᱾ ᱱᱚᱣᱟ ᱦᱚᱨᱟ ᱦᱚᱸ ᱠᱚᱵᱤ ᱥᱟᱨᱚᱫᱟ ᱯᱨᱚᱥᱟᱫᱽ ᱠᱤᱥᱠᱩ ᱟᱭᱟᱜ ᱚᱱᱚᱬᱦᱮ ᱨᱮ ᱥᱮᱞᱮᱫ ᱠᱟᱫᱟ ᱥᱮ ᱵᱚᱱ ᱧᱟᱢ ᱛᱟᱭᱟ᱾ ᱚᱱᱟ ᱨᱮᱱᱟᱜ ᱫᱟᱹᱭᱠᱟᱹ ᱞᱟᱹᱭ ᱞᱟᱹᱜᱤᱫ᱾ না, না, এই চলছে এখানে। দেরি হবে তোমার। হ্যাঁ। ᱟᱪᱪᱷᱟ, ᱛᱚᱱᱢᱚᱭ ᱵᱟᱹᱵᱩ ᱚᱱᱟ ᱚᱱᱚᱬᱦᱮ ᱫᱟᱲᱮᱭᱮ ᱪᱟᱯᱟᱞᱩ᱾ ᱵᱟᱹᱧ ᱫᱤᱥᱟᱹᱭᱮᱫᱟ, ᱚᱞ ᱦᱤᱲᱤᱧ ᱠᱮᱫᱟ ᱢᱤᱫᱴᱮᱱ᱾ ᱦᱮᱸ᱾ ᱦᱮᱸ, ᱦᱮᱸ᱾ ᱜᱤᱫᱽᱨᱟᱹᱣᱟᱜ ᱠᱩᱠᱞᱤ, ᱱᱚᱜᱼᱚ ᱱᱚᱝᱠᱟ ᱚᱞ ᱢᱮᱱᱟᱜ ᱛᱟᱭᱟ᱾ ᱴᱷᱮᱞᱟ ᱫᱤᱠ ᱛᱷᱮᱠᱮ᱾ ᱚᱱᱟᱨᱮ ᱟᱡ ᱜᱚᱜᱮ ᱠᱩᱞᱤᱭᱮ ᱠᱟᱱᱟ, ᱟᱨ ᱪᱮᱫ, ᱟᱹᱰᱤ ᱞᱮᱠᱟᱱ ᱯᱨᱚᱥᱱᱚᱭ ᱠᱟᱱᱟᱭ, ᱠᱩᱞᱤᱭᱮ ᱠᱟᱱᱟᱭ ᱚᱱᱟ ᱚᱱᱚᱬᱦᱮ᱾ ᱦᱮᱸ᱾ ᱛᱚ, ᱱᱚᱜᱼᱚ ᱱᱚᱝᱠᱟᱱ ᱜᱩᱱ ᱵᱚᱱ ᱧᱮᱞ ᱧᱟᱢ ᱮᱫᱟ᱾ ᱧᱮᱞ ᱫᱟᱲᱮᱭᱟᱜ ᱠᱟᱱᱟ ᱵᱚᱱ, ᱡᱟᱦᱟᱸᱭᱟᱜ ᱠᱚᱞᱚᱢ ᱛᱮ ᱪᱟᱪᱟᱨᱦᱟᱫ ᱯᱨᱚᱛᱤᱵᱟᱫᱤ ᱚᱞ, ᱨᱚᱲ ᱫᱟᱨᱟᱢ ᱞᱮᱠᱟᱱᱟᱜ ᱚᱞ ᱠᱷᱮᱧᱪᱨ ᱩᱰᱩᱝ ᱠᱟᱱᱟ, ᱩᱱᱤ ᱚᱱᱠᱟᱱᱤᱡ ᱚᱱᱚᱬᱦᱤᱭᱟᱹ ᱠᱚᱞᱚᱢ ᱠᱷᱚᱱ ᱦᱚᱸ ᱞᱟᱹᱵᱤᱫ ᱢᱚᱱᱮᱭᱟᱱ ᱜᱤᱫᱽᱨᱟᱹ ᱠᱚ ᱞᱟᱹᱜᱤᱫ ᱚᱞ ᱦᱚᱸ ᱵᱚᱱ ᱧᱟᱢ ᱟᱠᱟᱫᱟ᱾ ᱱᱚᱜᱼᱚᱭ ᱡᱮ ᱥᱚᱝᱢᱤᱥᱨᱚᱱ, ᱱᱚᱣᱟ ᱫᱚ ᱟᱹᱰᱤ ᱦᱟᱦᱟᱲᱟᱜ ᱢᱤᱫᱴᱮᱱ ᱠᱟᱛᱷᱟ ᱠᱟᱱᱟ᱾ ᱢᱟ ᱮᱱᱠᱷᱟᱱ ᱟᱨ ᱡᱟᱹᱥᱛᱤ ᱵᱟᱹᱧ ᱞᱟᱹᱭᱫᱟ᱾ ᱢᱟᱹᱱᱟᱱ ᱯᱮᱲᱟ ᱠᱚ ᱡᱚᱛᱚ ᱠᱚ ᱤᱧᱟᱹᱜ ᱜᱩᱱ ᱢᱟᱱᱟᱣ ᱢᱟᱱᱚᱛ ᱡᱚᱦᱟᱨ ᱟᱨ ᱡᱚᱛᱚ ᱠᱚ ᱤᱧᱟᱹᱜ ᱥᱟᱨᱦᱟᱣ ᱟᱨ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱸᱜᱟ ᱯᱚᱨᱮ ᱤᱧᱟᱹᱜ ᱢᱟᱱᱚᱛ ᱡᱚᱦᱟᱨ ᱵᱟᱰᱟᱭ ᱦᱚᱪᱚ ᱠᱟᱛᱮ ᱤᱧᱟᱹᱜ ᱱᱚᱰᱮ ᱜᱮ ᱜᱟᱞᱚᱪ ᱤᱧ ᱢᱩᱪᱟᱹᱫ ᱛᱤᱧᱟᱹ᱾ ᱢᱟ ᱜᱮ ᱡᱚᱦᱟᱨ᱾